ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱵᱩᱡᱷᱟᱹᱜ ᱠᱟᱱᱟ, ᱟᱹᱰᱤ ᱨᱟᱹᱥᱠᱟᱹ ᱦᱚᱸ ᱵᱩᱡᱷᱟᱹᱜ ᱠᱟᱱᱟ᱾ ᱫᱩᱠ ᱠᱟᱛᱷᱟᱧ ᱞᱟᱹᱭᱟ ᱥᱮ ᱨᱟᱹᱥᱠᱟᱹ ᱠᱟᱛᱷᱟᱧ ᱞᱟᱹᱭᱟ, ᱚᱠᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱴᱷᱤᱠ ᱜᱮᱭᱟ, ᱛᱚᱵᱮ ᱢᱟᱲᱟᱝ ᱨᱟᱹᱥᱠᱟᱹ ᱥᱮᱱ ᱵᱚᱱ ᱥᱮᱱᱚᱜᱼᱟ, ᱛᱟᱨᱯᱚᱨᱮ ᱫᱩᱠ ᱠᱟᱛᱷᱟ ᱠᱟᱹᱴᱤᱡ ᱤᱧ ᱞᱟᱹᱭᱟ᱾ ᱨᱟᱹᱥᱠᱟᱹ ᱫᱚ ᱱᱚᱣᱟ ᱵᱩᱡᱷᱟᱹᱜ ᱠᱟᱱᱟ, ᱡᱟᱦᱟᱸᱭ ᱵᱟᱹᱦᱩ ᱛᱤᱠᱤᱱᱟᱜ ᱴᱨᱤᱴᱢᱮᱱᱴ ᱪᱟᱹᱞᱩᱜ ᱠᱟᱱ ᱛᱟᱦᱮᱸᱜᱼᱟ SCB medical, ᱡᱮ ᱠᱚᱴᱚᱠ ᱨᱮ ᱢᱮᱱᱟᱜ ᱠᱟᱜᱼᱟ, ᱢᱟᱨᱟᱝ ᱢᱮᱰᱤᱠᱟᱞ, ᱢᱟᱨᱟᱝ ᱦᱚᱥᱯᱤᱴᱟᱞ, ᱚᱸᱰᱮ ᱩᱱᱠᱤᱱ ᱵᱟᱹᱦᱩ ᱛᱤᱠᱤᱱᱟᱜ ᱚᱯᱟᱨᱮᱥᱚᱱ ᱯᱷᱟᱭᱱᱟᱞᱤ ᱪᱟᱹᱞᱩ ᱟᱠᱟᱱᱟ, ᱢᱮᱱᱫᱚ ᱛᱮᱦᱮᱧᱚᱜ ᱦᱟᱸᱜ ᱪᱟᱹᱞᱩ ᱟᱠᱟᱱᱟ᱾ ᱟᱨ ᱱᱤᱛ ᱛᱮᱫᱚ ᱦᱟᱸᱜ ᱦᱩᱭ ᱪᱟᱵᱟᱭᱮᱱᱟ ᱥᱮ ᱵᱟᱝᱟ ᱦᱟᱸᱜ, ᱨᱤᱯᱳᱨᱴ ᱵᱟᱹᱧ ᱵᱟᱲᱟᱭ ᱠᱟᱜᱼᱟ, ᱢᱮᱱᱠᱷᱟᱱ ᱥᱮᱛᱟᱜ ᱵᱮᱲᱟ ᱫᱚ ᱦᱟᱸᱜ ᱥᱴᱟᱨᱴ ᱞᱮᱱᱟ, 10 ᱵᱟᱡᱮ ᱠᱚᱥᱮᱫ ᱚᱯᱟᱨᱮᱥᱚᱱ ᱥᱴᱟᱨᱴ ᱞᱮᱱᱟ, ᱩᱱ ᱡᱚᱠᱷᱟᱜᱟᱜ ᱠᱟᱛᱷᱟᱧ ᱞᱟᱹᱭᱟᱯᱮ ᱠᱟᱱ ᱛᱟᱵᱚᱱᱟ᱾ ᱟᱨ ᱱᱚᱣᱟ ᱵᱟᱠᱷᱨᱟ ᱥᱟᱨᱦᱟᱣ ᱤᱧ ᱪᱟᱞ ᱟᱹᱠᱤᱱᱟ ᱵᱤᱡᱚᱭ ᱠᱩᱢᱟᱨ ᱴᱩᱰᱩ ᱜᱚᱢᱠᱮ ᱛᱟᱹᱠᱤᱱ, ᱡᱟᱦᱟᱸᱭ ᱫᱚ ᱩᱱᱠᱤᱱ ᱵᱟᱹᱦᱩ ᱛᱤᱠᱤᱱᱮ ᱤᱫᱤ ᱞᱮᱫ ᱠᱤᱱᱟᱭ ᱟᱹᱠᱤᱱᱟᱜ ᱫᱤᱥᱚᱢ ᱠᱷᱚᱡ᱾ ᱛᱚ ᱚᱱᱟ ᱵᱟᱠᱷᱨᱟ ᱩᱱᱠᱤᱱ ᱥᱟᱨᱦᱟᱣ᱾ ᱚᱱᱟ ᱥᱟᱞᱟᱜ ᱛᱮ ᱪᱮᱫ ᱠᱷᱟᱹᱛᱤᱨ ᱯᱚᱥᱤᱵᱚᱞ ᱮᱱᱟ ᱱᱚᱣᱟ ᱚᱯᱟᱨᱮᱥᱚᱱ, ᱚᱱᱟ ᱵᱟᱠᱷᱨᱟ ᱫᱚ ᱦᱟᱛ ᱢᱮᱱᱟᱜ ᱛᱟᱹᱠᱤᱱᱟ ᱟᱵᱚ ᱡᱚ ᱪᱤᱯ ᱢᱤᱱᱤᱥᱴᱟᱨ, ᱩᱲᱤᱥᱥᱟ ᱨᱮᱱ ᱪᱤᱯ ᱢᱤᱱᱤᱥᱴᱟᱨ ᱢᱳᱦᱚᱱ ᱪᱚᱨᱚᱬ ᱢᱟᱹᱡᱷᱤ ᱜᱚᱢᱠᱮ ᱛᱟᱹᱠᱤᱱ᱾ ᱛᱚ ᱩᱱᱠᱤᱱ ᱦᱚᱸ ᱥᱟᱨᱦᱟᱣ ᱤᱧ ᱪᱟᱞ ᱟᱹᱠᱤᱱᱟ ᱱᱚᱣᱟ ᱵᱷᱤᱰᱤᱭᱳ ᱢᱟᱫᱽᱫᱷᱚᱢ ᱛᱮ᱾ ᱛᱚ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ, ᱯᱷᱟᱭᱱᱟᱞᱤ ᱢᱤᱫᱴᱟᱝ ᱴᱨᱤᱴᱢᱮᱱᱴ ᱥᱟᱠᱥᱮᱥ ᱥᱩᱨ ᱦᱟᱸᱜ ᱮ ᱥᱮᱴᱮᱨ ᱟᱠᱟᱱ ᱜᱮᱭᱟᱭ ᱦᱟᱸᱜ᱾ ᱡᱟᱦᱟᱸ ᱚᱯᱟᱨᱮᱥᱚᱱ ᱠᱷᱟᱹᱛᱤᱨ ᱠᱤᱱ ᱪᱟᱞᱟᱣ ᱞᱮᱱᱟ ᱵᱤᱡᱚᱭ ᱠᱩᱢᱟᱨ ᱴᱩᱰᱩ ᱛᱟᱹᱠᱤᱱ, ᱢᱤᱫᱴᱟᱝ ᱢᱤᱥᱚᱱ ᱨᱮᱠᱤᱱ ᱟᱬᱜᱚ ᱞᱮᱱᱟ, ᱚᱱᱟ ᱢᱤᱥᱚᱱ ᱦᱟᱸᱜ ᱥᱟᱠᱥᱮᱥ ᱤᱫᱤᱜ ᱠᱟᱱᱟ, ᱯᱩᱨᱟᱹ ᱥᱟᱠᱥᱮᱥ ᱥᱩᱨ ᱨᱮ ᱢᱮᱱᱟᱜ ᱠᱟᱜᱼᱟ᱾ ᱚᱱᱟ ᱠᱷᱟᱹᱛᱤᱨ ᱱᱚᱣᱟ ᱥᱟᱨᱦᱟᱣ ᱠᱚᱫᱚ ᱪᱟᱞ ᱦᱩᱭᱩᱜ ᱠᱟᱱᱟ᱾ ᱚᱱᱟ ᱥᱟᱞᱟᱜ ᱛᱮ ᱡᱟᱦᱟᱸ ᱛᱤᱱᱟᱹᱜ ᱜᱮ ᱦᱟᱸᱜ ᱡᱚᱲᱤᱛᱚ ᱠᱚ ᱛᱟᱦᱮᱸ ᱠᱟᱱᱟ, ᱡᱟᱦᱟᱸ ᱛᱤᱱᱟᱹᱜ ᱜᱮ 1 ᱴᱟᱠᱟ 2 ᱴᱟᱠᱟ ᱠᱷᱚᱱ ᱮᱛᱚᱦᱚᱵ ᱠᱟᱛᱮᱫ 1000 ᱴᱟᱠᱟ ᱫᱷᱟᱹᱵᱤᱡ ᱡᱟᱦᱟᱸᱭ ᱠᱚᱠᱚ ᱰᱚᱱᱮᱴ ᱞᱮᱜᱼᱟ, ᱩᱱᱠᱩ ᱠᱚ ᱟᱹᱰᱤ ᱟᱹᱰᱤ ᱥᱟᱨᱦᱟᱣ᱾ ᱚᱱᱟ ᱥᱟᱞᱟᱜ ᱛᱮ ᱫᱤᱫᱤ ᱛᱤᱠᱤᱱ ᱡᱟᱦᱟᱸᱭ ᱫᱚ ᱱᱚᱣᱟ ᱠᱟᱛᱷᱟ ᱵᱤᱡᱚᱭ ᱠᱩᱢᱟᱨ ᱴᱩᱰᱩ ᱴᱷᱮᱱ ᱠᱷᱚᱱ ᱟᱸᱡᱚᱢ ᱠᱟᱛᱮᱫ ᱟᱨ ᱵᱟᱝ ᱩᱱᱠᱤᱱᱟᱜ ᱦᱟᱞᱚᱛ ᱠᱚ ᱧᱮᱞ ᱠᱟᱛᱮᱫ, ᱵᱟᱹᱦᱩ ᱛᱤᱠᱤᱱᱟᱜ ᱦᱟᱞᱚᱛ ᱧᱮᱞ ᱠᱟᱛᱮᱫ ᱟᱵᱚ CM ᱴᱷᱮᱡ ᱠᱤᱱ ᱥᱮᱴᱮᱨ ᱞᱮᱜᱼᱟ, ᱚᱱᱟ ᱵᱟᱠᱷᱨᱟ ᱟᱹᱰᱤ ᱟᱹᱰᱤ ᱥᱟᱨᱦᱟᱣ ᱩᱱᱠᱤᱱ ᱫᱤᱫᱤ ᱛᱤᱠᱤᱱ᱾ ᱛᱚ ᱥᱟᱱᱟᱢ ᱠᱚᱜᱮ ᱥᱟᱨᱦᱟᱣ, ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱫᱩᱠ ᱨᱮᱱᱟᱜ ᱠᱟᱛᱷᱟ ᱱᱤᱛᱚᱜ ᱠᱟᱹᱴᱤᱡ ᱤᱧ ᱞᱟᱹᱭ ᱥᱚᱫᱚᱨᱟ᱾ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱪᱮᱫ ᱠᱷᱟᱹᱛᱤᱨ ᱢᱤᱫᱴᱟᱝ ᱨᱮᱸᱜᱮᱡ ᱦᱚᱲ 2 ᱪᱟᱸᱫᱚ ᱯᱮ ᱦᱟᱨᱠᱮᱛ ᱠᱮᱫᱮᱭᱟ? ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱢᱤᱫᱴᱟᱝ ᱩᱱ ᱢᱟᱨᱟᱝ ᱢᱮᱰᱤᱠᱟᱞ, ᱢᱟᱱᱮ ᱞᱟᱹᱭ ᱞᱮᱠᱷᱟᱱ ᱫᱚ ᱩᱲᱤᱥᱥᱟ ᱨᱮᱱᱟᱜ ᱢᱟᱨᱟᱝ ᱢᱮᱰᱤᱠᱟᱞ ᱨᱮ, ᱟᱵᱚ ᱵᱚᱱ ᱞᱟᱹᱭᱮᱜᱼᱟ ᱜᱚᱵᱷᱢᱮᱱᱴ ᱦᱚᱥᱯᱤᱴᱟᱞ ᱫᱚ ᱨᱮᱸᱜᱮᱡ ᱱᱟᱪᱟᱨ ᱦᱚᱲ ᱵᱟᱠᱷᱨᱟ ᱜᱮ ᱵᱮᱱᱟᱜ ᱠᱟᱱᱟ, ᱠᱤᱥᱟᱹᱬ ᱦᱚᱲ ᱢᱟ ᱯᱨᱟᱭᱵᱷᱮᱴ ᱨᱮᱠᱚ ᱴᱨᱤᱴᱢᱮᱱᱴ ᱫᱟᱲᱮᱭᱟᱜᱼᱟ, ᱡᱟᱦᱟᱱᱟᱜ ᱠᱚ ᱵᱮᱢᱟᱨ ᱨᱮᱠᱚ ᱯᱟᱲᱟᱜᱼᱟ ᱯᱨᱟᱭᱵᱷᱮᱴ ᱦᱚᱥᱯᱤᱴᱟᱞ ᱠᱚ ᱪᱟᱞᱟᱜᱼᱟ, ᱟᱨ ᱵᱟᱠᱷᱟᱡ ᱫᱚ ᱢᱩᱢᱵᱟᱭ ᱫᱤᱞᱞᱤ ᱥᱮᱫ ᱦᱟᱱᱛᱮ ᱦᱚᱸᱠᱚ ᱪᱟᱞᱟᱜᱼᱟ, ᱦᱟᱭᱫᱨᱟᱵᱟᱫᱽ ᱥᱮᱫ, ᱚᱱᱛᱮ ᱦᱚᱸ ᱟᱠᱚ ᱴᱨᱤᱴᱢᱮᱱᱴ ᱠᱟᱛᱮᱫ ᱠᱚ ᱦᱮᱡ ᱫᱟᱲᱮᱭᱟᱜᱼᱟ᱾ ᱢᱮᱱᱠᱷᱟᱱ ᱨᱮᱸᱜᱮᱡ ᱦᱚᱲ ᱫᱚ ᱚᱠᱟᱨᱮ ᱪᱟᱞᱟᱜᱼᱟᱭ? ᱯᱩᱭᱞᱩᱭ ᱪᱟᱞᱟᱜᱼᱟᱭ ᱯᱨᱟᱛᱷᱚᱢᱤᱠ ᱪᱤᱠᱤᱛᱥᱟ ᱠᱮᱱᱫᱨᱚ, ᱡᱟᱦᱟᱸ ᱵᱚᱱ ᱢᱮᱛᱟᱜ ᱠᱟᱱᱟ ᱞᱳᱠᱟᱞ ᱨᱮ ᱟᱹᱛᱩ ᱠᱚᱨᱮ ᱛᱟᱦᱮᱱ ᱠᱚᱜ ᱠᱟᱱᱟ, ᱤᱱᱟᱹ ᱯᱚᱨᱮ ᱪᱟᱞᱟᱜ ᱠᱟᱱᱟᱭ ᱰᱤᱥᱴᱨᱤᱠ, ᱵᱞᱚᱠ ᱛᱮᱠᱚ ᱨᱮᱯᱷᱟᱨᱮ ᱠᱟᱱᱟ, ᱵᱞᱚᱠ ᱠᱷᱚᱱ ᱰᱤᱥᱴᱨᱤᱠ ᱛᱮ, ᱚᱸᱰᱮ ᱦᱚᱸ ᱵᱟᱭ ᱵᱮᱥᱚᱜ ᱠᱟᱱ ᱠᱷᱟᱱ ᱯᱩᱨᱟᱹ ᱥᱴᱮᱴ ᱨᱮ ᱡᱟᱦᱟᱸ ᱢᱟᱨᱟᱝᱟᱜ ᱛᱟᱦᱮᱱᱟ ᱚᱸᱰᱮ ᱠᱚ ᱤᱫᱤᱭᱮᱫ ᱠᱚᱣᱟ᱾ ᱛᱚ ᱚᱱᱠᱟ ᱜᱮ ᱡᱩᱫᱤ ᱦᱚᱸ ᱢᱟᱨᱟᱝ ᱴᱷᱮᱡ ᱞᱮ ᱥᱮᱴᱮᱨᱮᱱᱟ, ᱢᱟᱨᱟᱝ ᱴᱷᱮᱡ ᱵᱤᱡᱚᱭ ᱠᱩᱢᱟᱨ ᱴᱩᱰᱩ ᱜᱚᱢᱠᱮ ᱛᱤᱠᱤᱱ, ᱱᱩᱠᱤᱱ ᱵᱟᱹᱦᱩ ᱛᱤᱠᱤᱱ ᱤᱫᱤ ᱠᱟᱛᱮ ᱮ ᱥᱮᱴᱮᱨ ᱮᱱᱟ, ᱛᱚᱵᱮ 2 ᱪᱟᱸᱫᱚ ᱪᱮᱫ ᱠᱷᱟᱹᱛᱤᱨ ᱩᱱᱤ ᱥᱴᱨᱟᱜᱚᱞ ᱦᱩᱭ ᱟᱫᱮᱭᱟ? 2 ᱪᱟᱸᱫᱚ ᱵᱷᱤᱛᱤᱨ ᱨᱮᱦᱚᱸ ᱠᱚ ᱞᱟᱹᱭᱮᱜᱼᱟ ᱰᱚᱠᱴᱚᱨ, ᱱᱚᱜᱼᱚᱭ ᱜᱟᱯᱟ ᱚᱯᱟᱨᱮᱥᱚᱱ ᱦᱩᱭᱩᱜᱼᱟ, ᱢᱮᱭᱟᱝ ᱚᱯᱟᱨᱮᱥᱚᱱ ᱦᱩᱭᱩᱜᱼᱟ, ᱦᱩᱭᱩᱜ ᱜᱮᱭᱟ ᱦᱟᱸᱜ᱾ ᱛᱤᱱᱟᱹᱜ ᱢᱤᱫ ᱦᱚᱲ ᱯᱮᱥᱮᱱᱴ ᱥᱮ ᱫᱚᱦᱚᱭᱟ? ᱚᱸᱰᱮ ᱯᱩᱭᱥᱟᱹ, ᱱᱚᱜᱼᱚᱭ ᱡᱮ ᱡᱚᱢ ᱧᱩ ᱯᱩᱭᱥᱟᱹ ᱯᱮᱥᱮᱱᱴ ᱜᱮᱥᱮ ᱠᱚ ᱮᱢᱟᱭᱟ, ᱱᱟᱠᱩ ᱡᱚ ᱟᱨ ᱵᱟᱫ ᱵᱟᱹᱠᱤ ᱡᱚ ᱠᱚ ᱦᱚᱨᱦᱚ ᱠᱟᱛᱮ ᱫᱚ ᱩᱱᱠᱩ ᱚᱠᱚᱭ ᱮᱢᱟ ᱠᱚᱣᱟᱭ ᱡᱚᱢ ᱧᱩ ᱯᱩᱭᱥᱟᱹ? ᱛᱤᱱᱟᱹᱜ ᱢᱤᱫᱴᱟᱝ ᱨᱮᱸᱜᱮᱡ ᱦᱚᱲ ᱛᱤᱱᱟᱹᱜ ᱚᱱᱟ ᱠᱚᱭ ᱡᱚᱜᱟᱣ ᱫᱟᱲᱮᱭᱟᱜᱼᱟᱭ ᱢᱟᱥᱮ? ᱩᱱᱟᱹᱜ ᱫᱤᱱ, ᱫᱤᱱ ᱯᱚᱨᱮ ᱫᱤᱱ, ᱰᱮᱴ ᱪᱮᱛᱟᱱ ᱰᱮᱴ ᱠᱚ ᱞᱟᱹᱭᱮᱜᱼᱟ, ᱜᱟᱯᱟ ᱪᱤᱠᱤᱛᱥᱟ, ᱢᱮᱭᱟᱝ ᱚᱯᱟᱨᱮᱥᱚᱱ, ᱮᱸᱫᱽᱨᱟᱭ ᱚᱯᱟᱨᱮᱥᱚᱱ, ᱡᱤᱞ ᱴᱮᱥᱴ ᱪᱟᱞᱟᱣ ᱟᱠᱟᱱᱟ, ᱵᱟᱨ ᱯᱮ ᱫᱷᱟᱣ ᱡᱤᱞ ᱴᱮᱥᱴ ᱜᱮ ᱪᱟᱞᱟᱜ ᱠᱟᱱᱟ᱾ ᱱᱚᱣᱟ ᱫᱚ ᱪᱮᱫ ᱥᱤᱥᱴᱮᱢ? ᱯᱷᱟᱭᱱᱟᱞᱤ ᱡᱮᱦᱩ ᱡᱟᱦᱟᱸ ᱞᱮᱠᱟ ᱨᱮᱜᱮ ᱠᱟᱛᱷᱟ ᱥᱮᱴᱮᱨᱱᱟ, ᱫᱤᱫᱤ ᱛᱤᱠᱤᱱ ᱢᱟᱫᱽᱫᱷᱚᱢ ᱛᱮ ᱥᱤᱮᱢ ᱴᱷᱮᱡ ᱥᱮᱴᱮᱨᱮᱱ ᱠᱷᱟᱹᱛᱤᱨ, ᱥᱤᱮᱢ ᱱᱟᱥᱮᱱᱟᱜ ᱡᱚᱠᱷᱚᱱᱮ ᱟᱸᱡᱚᱢ ᱠᱮᱜᱼᱟᱭ, ᱩᱱᱤ ᱡᱟᱦᱟᱸ ᱞᱮᱠᱟ ᱚᱰᱟᱨ ᱮᱢ ᱠᱟᱜᱼᱟᱭ, ᱥᱚᱸᱜᱮ ᱥᱚᱝ ᱴᱨᱤᱴᱢᱮᱱᱴ ᱦᱩᱭᱱᱟ᱾ ᱟᱫᱚ ᱱᱤᱛ ᱫᱚ ᱡᱤᱞ ᱴᱮᱥᱴ ᱠᱚᱫᱚ ᱵᱟᱝ ᱫᱚᱨᱠᱟᱨ ᱞᱮᱱᱟ, ᱡᱤᱞ ᱴᱮᱥᱴ ᱠᱚ ᱪᱮᱫ ᱠᱚ ᱵᱟᱭ ᱫᱚᱨᱠᱟᱨ ᱞᱮᱱᱟ, ᱰᱟᱭᱨᱮᱠᱴ ᱚᱯᱟᱨᱮᱥᱚᱱ ᱜᱟᱱ ᱮᱱᱟ᱾ ᱥᱤᱮᱢ ᱡᱚᱠᱷᱚᱱ ᱜᱚᱢᱠᱮ ᱛᱤᱠᱤᱱ ᱠᱤᱱ ᱞᱟᱹᱭ ᱠᱮᱜᱼᱟ, ᱰᱟᱭᱨᱮᱠᱴ ᱚᱯᱟᱨᱮᱥᱚᱱ ᱜᱟᱱ ᱮᱱᱟ᱾ ᱟᱨ ᱡᱚᱠᱷᱚᱱ ᱥᱤᱮᱢ ᱛᱤᱠᱤᱱ ᱵᱟᱹᱠᱤᱱ ᱞᱟᱹᱭᱮᱫ ᱛᱟᱦᱮᱸᱫ, ᱱᱚᱰᱮ ᱵᱤᱡᱚᱭ ᱠᱩᱢᱟᱨ ᱴᱩᱰᱩ ᱛᱤᱠᱤᱱ ᱫᱤᱱ ᱦᱤᱞᱳᱜ ᱫᱟᱹᱲ ᱫᱟᱹᱲ ᱛᱮ ᱩᱱᱠᱩ ᱰᱚᱠᱴᱚᱨ ᱠᱚ ᱥᱟᱞᱟᱜ ᱧᱮᱯᱮᱞ ᱠᱟᱛᱮ ᱠᱤᱱ ᱞᱟᱹᱭᱮᱫ ᱛᱟᱦᱮᱸᱫᱼᱟ ᱡᱮ ᱱᱚᱝᱠᱟ ᱱᱚᱝᱠᱟ ᱮᱴᱠᱮᱴᱚᱬᱮ, ᱵᱟᱝᱟ, ᱚᱱᱟ ᱫᱚ ᱠᱮᱭᱟᱨᱞᱮᱥ᱾ ᱛᱚᱵᱮ ᱫᱚ ᱪᱮᱫ ᱠᱷᱟᱹᱛᱤᱨ ᱦᱚᱥᱯᱤᱴᱟᱞ ᱫᱚ? ᱜᱚᱵᱷᱢᱮᱱᱴ ᱦᱚᱥᱯᱤᱴᱟᱞ ᱨᱮᱸᱜᱮᱡ ᱱᱟᱪᱟᱨ ᱦᱚᱲ ᱴᱨᱤᱴᱢᱮᱱᱴ ᱵᱟᱠᱷᱨᱟ, ᱢᱮᱱᱠᱷᱟᱱ ᱱᱩᱠᱩ ᱰᱚᱠᱴᱚᱨ ᱠᱚ ᱪᱮᱫ ᱠᱷᱟᱹᱛᱤᱨ ᱵᱟᱠᱚ ᱠᱷᱟᱹᱛᱤᱨ ᱟᱵᱚᱱ ᱠᱟᱱᱟ ᱨᱮᱸᱜᱮᱡ ᱱᱟᱪᱟᱨ ᱦᱚᱲ ᱫᱚ? ᱟᱹᱰᱤ ᱫᱷᱟᱣ ᱱᱚᱣᱟ ᱥᱤᱪᱩᱭᱮᱥᱚᱱ ᱤᱧ ᱧᱮᱞ ᱠᱟᱜᱼᱟ, ᱡᱟᱦᱟᱸ ᱦᱚᱥᱯᱤᱴᱟᱞ ᱜᱤᱧ ᱪᱟᱞᱟᱣ ᱟᱠᱟᱱᱟ, ᱮ ᱥᱟᱭᱤᱰ ᱦᱩᱭᱩᱜᱼᱟ, ᱥᱟᱭᱤᱰ ᱦᱩᱭᱩᱜᱼᱟ, ᱢᱟᱱᱮ ᱩᱰᱤ ᱩᱰᱤ ᱥᱮᱛᱟ ᱞᱮᱠᱟ ᱠᱚ ᱵᱤᱦᱮᱵᱽ ᱠᱚᱣᱟ ᱱᱩᱠᱩ ᱰᱚᱠᱴᱚᱨ ᱠᱚ ᱡᱟᱦᱟᱸᱭ ᱠᱚᱠᱚ ᱦᱤᱡᱩᱜᱼᱟ᱾ ᱢᱤᱫᱴᱟᱝ ᱢᱟᱹᱱᱢᱤ ᱞᱮᱠᱟ ᱢᱟᱹᱱᱢᱤ ᱵᱟᱠᱚ ᱧᱮᱞ ᱠᱚᱣᱟ᱾ ᱟᱨ ᱨᱩᱣᱟᱹ ᱟᱠᱟᱱ ᱛᱮ ᱩᱱᱤ ᱱᱟᱪᱟᱨ ᱨᱮ ᱢᱮᱱᱟᱭᱟ, ᱟᱹᱰᱤ ᱫᱟᱭᱟ ᱜᱮ ᱧᱮᱞᱚᱜ ᱠᱟᱱᱟ᱾ ᱟᱢ ᱦᱚᱸ ᱢᱤᱫ ᱫᱤᱱᱮᱢ ᱨᱩᱣᱟᱹᱜ ᱠᱷᱟᱱ ᱫᱚᱢ ᱚᱱᱠᱟᱜ ᱜᱮᱭᱟ ᱦᱟᱸᱜ᱾ ᱛᱚ ᱱᱚᱜᱼᱚᱭ ᱱᱚᱣᱟ ᱡᱤᱱᱤᱥ ᱡᱩᱫᱤ ᱥᱤᱮᱢ ᱠᱚ ᱱᱚᱣᱟ ᱠᱟᱛᱷᱟ ᱠᱚᱯᱮ ᱟᱸᱡᱚᱢ ᱠᱷᱟᱱ ᱫᱚ, ᱱᱚᱣᱟ ᱪᱮᱛᱟᱱ ᱠᱚᱨᱮ ᱡᱩᱫᱤ ᱡᱟᱦᱟᱱᱟᱜ ᱱᱚᱝᱠᱟ ᱜᱮ, ᱡᱟᱦᱟᱱᱟᱜ ᱜᱮᱯᱮ ᱨᱮᱜᱩᱞᱮᱥᱚᱱ ᱠᱚᱯᱮ ᱟᱹᱜᱩᱭ ᱠᱷᱟᱱ, ᱨᱩᱞ ᱨᱮᱜᱩᱞᱮᱥᱚᱱ ᱠᱚ, ᱛᱚᱵᱮ ᱟᱹᱰᱤ ᱱᱟᱯᱟᱭᱚᱜᱼᱟ᱾ ᱨᱮᱸᱜᱮᱡ ᱱᱟᱪᱟᱨ ᱦᱚᱲ ᱡᱟᱦᱟᱸᱭ ᱨᱩᱣᱟᱹ ᱟᱡᱟᱨ ᱛᱮᱠᱚ ᱪᱟᱞᱟᱣ ᱠᱚᱜᱼᱟ, ᱩᱱᱠᱩ ᱪᱮᱛᱟᱱ ᱨᱮ ᱱᱟᱥᱮᱱᱟᱜ ᱵᱤᱦᱮᱵᱽ ᱠᱚᱫᱚ ᱴᱷᱤᱠ ᱧᱚᱜ ᱠᱚ ᱠᱚᱨᱟᱣ ᱢᱟ᱾ ᱛᱚ ᱱᱚᱜᱼᱚ ᱱᱚᱝᱠᱟ ᱡᱟᱦᱟᱸ ᱞᱮᱠᱟ ᱵᱤᱡᱚᱭ ᱠᱩᱢᱟᱨ ᱴᱩᱰᱩ ᱛᱤᱠᱤᱱ 2 ᱪᱟᱸᱫᱚ ᱥᱴᱨᱟᱜᱚᱞ ᱯᱚᱨᱮ ᱡᱟᱭᱠᱮ ᱱᱚᱜᱼᱚᱭ ᱱᱤᱛ ᱮᱱᱟ ᱢᱟᱱᱮ ᱥᱟᱠᱥᱮᱥ ᱥᱮᱱ ᱪᱟᱞᱟᱜ ᱠᱟᱱᱟ ᱠᱟᱛᱷᱟ᱾ ᱛᱚ ᱟᱹᱰᱤ ᱫᱩᱠ ᱵᱩᱡᱷᱟᱹᱜᱼᱟ ᱱᱚᱣᱟ ᱠᱷᱚᱵᱚᱨ ᱠᱚ ᱩᱭᱦᱟᱹᱨ ᱟᱹᱪᱩᱨ ᱞᱮᱠᱷᱟᱱ ᱫᱚ᱾ ᱱᱚᱜᱼᱚᱭ ᱱᱚᱣᱟ ᱜᱮ ᱫᱩᱠ ᱠᱷᱚᱵᱚᱨ ᱫᱚ᱾ ᱟᱨ ᱥᱟᱨᱦᱟᱣ ᱠᱷᱚᱵᱚᱨ ᱢᱟᱧ ᱞᱟᱹᱭ ᱠᱮᱜᱼᱟ, ᱚᱱᱟ ᱫᱚ ᱥᱩᱠ ᱠᱷᱚᱵᱚᱨ ᱠᱟᱱᱟ, ᱨᱟᱹᱥᱠᱟᱹ ᱠᱷᱚᱵᱚᱨ ᱠᱟᱱᱟ᱾ ᱛᱮᱦᱮᱧ ᱥᱮᱛᱟᱜ ᱯᱟᱭᱟᱨ ᱨᱮ ᱡᱚᱠᱷᱚᱱ ᱤᱧᱟᱹᱜ ᱠᱟᱹᱢᱤ ᱠᱚ ᱪᱟᱵᱟ ᱵᱟᱲᱟ ᱠᱟᱛᱮᱫ ᱯᱟᱨᱠᱚᱢ ᱨᱤᱧ ᱫᱩᱲᱩᱵ ᱞᱮᱱᱟ, ᱴᱟᱴᱠᱟ ᱜᱮ ᱢᱤᱫᱴᱟᱝ ᱠᱚᱞ ᱦᱮᱡ ᱮᱱᱟ᱾ ᱟᱨ ᱚᱱᱟ ᱠᱚᱞ ᱫᱚ ᱛᱟᱦᱮᱸ ᱠᱟᱱᱟ ᱮᱥᱥᱤᱵᱤ ᱢᱮᱰᱤᱠᱮᱞ ᱠᱷᱚᱡ᱾ ᱟᱨ ᱵᱤᱡᱚᱭ ᱠᱩᱢᱟᱨ ᱴᱩᱰᱩ ᱜᱚᱢᱠᱮ ᱛᱟᱹᱠᱤᱱ ᱠᱤᱱ ᱠᱚᱞ ᱞᱮᱜᱼᱟ᱾ ᱟᱨ ᱞᱟᱹᱭ ᱠᱮᱜᱼᱟ ᱠᱤᱱ, "ᱫᱟᱫᱟ ᱡᱚᱦᱟᱨ ᱜᱮ, ᱟᱹᱰᱤ ᱨᱟᱹᱥᱠᱟᱹ ᱨᱮᱱᱟᱜ ᱠᱟᱛᱷᱟ, ᱛᱮᱦᱮᱧᱟᱜ ᱚᱯᱟᱨᱮᱥᱚᱱ ᱦᱩᱭᱩᱜ ᱠᱟᱱᱟ ᱵᱟᱹᱦᱩ ᱛᱟᱹᱠᱤᱱᱟᱜ, ᱪᱮᱫᱟᱜ ᱥᱮ ᱢᱟᱲᱟᱝ ᱫᱷᱟᱣ ᱞᱤᱧ ᱨᱚᱯᱚᱲ ᱞᱮᱱᱟ ᱡᱚᱠᱷᱚᱱ, ᱩᱱ ᱡᱚᱠᱷᱟᱜ ᱤᱧᱤᱧ ᱞᱟᱹᱭᱟᱫ ᱠᱤᱱ ᱛᱟᱦᱮᱸᱜᱼᱟ, ᱡᱩᱫᱤ ᱡᱟᱦᱟᱱᱟᱜ ᱚᱱᱠᱟ ᱛᱤᱥ ᱚᱯᱟᱨᱮᱥᱚᱱ ᱠᱚ ᱦᱩᱭᱩᱜ ᱠᱟᱱᱟ, ᱠᱷᱚᱵᱚᱨ ᱠᱟᱹᱴᱤᱡ ᱵᱤᱱ ᱞᱟᱹᱭ ᱧᱚᱜᱟ, ᱡᱩᱫᱤ ᱮᱴᱠᱮᱴᱚᱬᱮ ᱠᱚ ᱦᱩᱭᱩᱜᱼᱟ, ᱪᱤᱠᱟᱹᱜᱼᱟ, ᱟᱹᱞᱤᱧ ᱯᱟᱥᱴᱟ ᱛᱮ ᱡᱟᱦᱟᱱᱟᱜ ᱜᱮ ᱜᱚᱲᱚ ᱥᱚᱯᱚᱦᱚᱫ ᱞᱤᱧ ᱫᱟᱲᱮᱭᱟᱜᱼᱟ, ᱚᱱᱟ ᱵᱟᱠᱷᱨᱟ ᱞᱤᱧ ᱪᱮᱥᱴᱟᱭᱟ᱾" ᱟᱨ ᱢᱟᱲᱟᱝ ᱫᱷᱟᱣ ᱥᱳᱥᱟᱞ ᱢᱤᱰᱤᱭᱟ ᱨᱮᱞᱤᱧ ᱟᱲᱟᱜ ᱞᱮᱫ ᱛᱮ, ᱡᱟᱦᱟᱸ ᱜᱮ ᱚᱱᱟ ᱵᱷᱤᱰᱤᱭᱳ ᱧᱮᱞ ᱠᱟᱛᱮᱫ ᱥᱟᱦᱟᱡᱽᱡᱚ ᱞᱮᱠᱟ ᱛᱮᱠᱚ ᱮᱢ ᱞᱮᱜᱼᱟ, ᱰᱚᱱᱮᱴ ᱞᱮᱜᱼᱟ ᱠᱚ ᱯᱩᱭᱥᱟᱹ ᱠᱚ, ᱚᱱᱟ ᱠᱚ ᱥᱠᱨᱤᱱᱥᱚᱴ ᱠᱚᱠᱚ ᱵᱷᱮᱡᱟ ᱟᱹᱫᱤᱧ ᱛᱟᱦᱮᱸᱜᱼᱟ ᱜᱟᱛᱮ ᱠᱚ᱾ ᱛᱚ ᱚᱱᱟ ᱵᱟᱠᱷᱨᱟ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱛᱚ ᱵᱤᱡᱚᱭ ᱠᱩᱢᱟᱨ ᱴᱩᱰᱩ ᱛᱟᱹᱠᱤᱱ ᱦᱟᱸᱜ ᱠᱤᱱ ᱱᱚᱣᱟ ᱠᱟᱛᱷᱟ ᱠᱤᱱ ᱞᱟᱹᱭ ᱠᱮᱜᱼᱟ, ᱥᱳᱥᱟᱞ ᱢᱤᱰᱤᱭᱟ ᱢᱟᱫᱽᱫᱷᱚᱢ ᱛᱮ ᱠᱟᱹᱴᱤᱡ ᱵᱤᱱ ᱞᱟᱹᱭ ᱥᱚᱫᱚᱨ ᱞᱮᱠᱷᱟᱱ ᱱᱟᱯᱟᱭᱚᱜᱼᱟ, ᱡᱮ ᱠᱟᱹᱴᱤᱡ ᱨᱟᱹᱥᱠᱟᱹ ᱠᱷᱚᱵᱚᱨ ᱫᱤᱥᱚᱢ ᱦᱚᱲ ᱦᱚᱸᱠᱚ ᱟᱸᱡᱚᱢ ᱧᱚᱜ ᱞᱮᱜᱮ, ᱵᱟᱝᱟ ᱯᱷᱟᱭᱱᱟᱞᱤ ᱦᱟᱸᱜ ᱥᱟᱠᱥᱮᱥ ᱥᱩᱨ ᱵᱚᱱ ᱥᱮᱴᱮᱨ ᱟᱠᱟᱱᱟ᱾ ᱟᱨ ᱵᱟᱹᱦᱩ ᱛᱟᱹᱠᱤᱱᱟᱜ ᱴᱨᱤᱴᱢᱮᱱᱴ ᱟᱨ ᱵᱟᱝ ᱚᱯᱟᱨᱮᱥᱚᱱ ᱛᱮᱦᱮᱧ ᱪᱟᱹᱞᱩ ᱟᱠᱟᱱᱟ, ᱡᱮ ᱡᱟᱦᱟᱸ ᱚᱯᱟᱨᱮᱥᱚᱱ ᱵᱟᱠᱷᱨᱟ ᱩᱱ ᱫᱤᱱ ᱠᱷᱚᱡ ᱪᱷᱩᱴᱟᱹᱣ ᱦᱩᱭ ᱞᱮᱱᱟ, ᱛᱮᱦᱮᱧ ᱚᱱᱟ ᱥᱚᱢᱚᱭ ᱥᱮᱴᱮᱨ ᱟᱠᱟᱱᱟ᱾ ᱟᱨ ᱱᱚᱣᱟ ᱵᱟᱠᱷᱨᱟ ᱛᱮᱫᱚ ᱥᱤᱮᱢ ᱟᱜ ᱚᱰᱟᱨ ᱞᱮᱠᱟ ᱛᱮᱜᱮ ᱱᱚᱣᱟ ᱚᱯᱟᱨᱮᱥᱚᱱ ᱫᱚ ᱦᱩᱭᱩᱜ ᱠᱟᱱᱟ, ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱛᱚ ᱫᱮᱞᱟ ᱛᱚᱵᱮ ᱥᱮᱛᱟᱜ ᱯᱟᱭᱟᱨ ᱨᱮ ᱯᱷᱳᱱ ᱠᱟᱛᱮᱫ ᱵᱤᱡᱚᱭ ᱠᱩᱢᱟᱨ ᱴᱩᱰᱩ ᱜᱚᱢᱠᱮ ᱛᱟᱹᱠᱤᱱ ᱥᱟᱞᱟᱜ ᱪᱮᱫ ᱠᱚᱞᱤᱧ ᱨᱚᱯᱚᱲ ᱮᱱᱟ, ᱱᱟᱥᱮᱱᱟᱜ ᱵᱚᱱ ᱟᱛᱮᱱ ᱧᱚᱜᱟ, ᱤᱱᱟᱹ ᱛᱟᱭᱚᱢ ᱦᱟᱸᱜ ᱵᱟᱫ ᱵᱟᱹᱠᱤ ᱠᱟᱛᱷᱟ ᱞᱤᱧ ᱞᱟᱹᱭ ᱥᱚᱫᱚᱨᱟ᱾ ᱦᱮᱞᱳ᱾ ᱦᱚᱸ ᱫᱟᱫᱟ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱦᱮᱸ ᱫᱟᱫᱟ, ᱛᱮᱦᱮᱧ ᱟᱹᱰᱤ ᱵᱮᱥ ᱠᱷᱚᱵᱚᱨ ᱛᱟᱵᱚᱱ᱾ ᱟᱪᱪᱷᱟ᱾ ᱠᱟᱛᱷᱟ ᱦᱩᱭᱩᱜ ᱠᱟᱱᱟ, ᱥᱤᱮᱢ ᱟᱵᱚ ᱢᱚᱦᱚᱱ ᱢᱟᱹᱡᱷᱤ ᱫᱟᱫᱟ ᱛᱟᱹᱠᱤᱱ ᱞᱟᱹᱭ ᱠᱟᱛᱮᱫ ᱦᱟᱸᱜ ᱚᱯᱟᱨᱮᱥᱚᱱ ᱦᱩᱭᱩᱜ ᱠᱟᱱ ᱛᱟᱵᱚᱱᱟ ᱛᱮᱦᱮᱧ᱾ ᱟᱪᱪᱷᱟ, ᱟᱪᱪᱷᱟ᱾ ᱟᱨ ᱦᱳᱣᱟᱴᱥᱮᱯ ᱨᱮ ᱦᱟᱸᱜ ᱞᱤᱧ ᱵᱷᱮᱡᱟ ᱟᱠᱟᱫ ᱵᱤᱱᱟ, ᱟᱸᱡᱚᱢ ᱧᱚᱜ ᱠᱟᱜ ᱵᱤᱱ᱾ ᱟᱨ ᱪᱮᱫ ᱠᱚ ᱞᱟᱹᱭᱟ, ᱱᱚᱜᱼᱚᱭ 2 ᱪᱟᱸᱫᱚ ᱵᱚᱱ ᱦᱩᱭᱱᱟ ᱥᱮ, ᱠᱟᱹᱴᱤᱡ ᱠᱚᱥᱴᱚ ᱢᱟ ᱵᱩᱡᱷᱟᱹᱜ ᱠᱟᱱ ᱛᱟᱦᱮᱸᱫ᱾ ᱛᱚ ᱢᱩᱪᱟᱹᱫ ᱟᱹᱞᱤᱧ ᱦᱚᱸᱞᱤᱧ ᱛᱟᱺᱜᱤᱭᱮᱫ ᱛᱟᱦᱮᱸᱫ, ᱦᱟᱯᱮ ᱰᱚᱠᱴᱚᱨᱟᱜ ᱯᱨᱚᱥᱮᱥ ᱪᱟᱹᱞᱩ ᱧᱚᱜ ᱞᱮᱱ ᱜᱮ᱾ ᱦᱳᱭ, ᱦᱳᱭ᱾ ᱟᱨ ᱧᱮᱞ ᱠᱮᱜᱼᱟ ᱠᱟᱹᱴᱤᱡ ᱠᱚ ᱚᱵᱚᱦᱮᱲᱟ ᱧᱚᱜᱮᱜᱼᱟ, ᱦᱩᱭᱱᱟ᱾ ᱟᱵᱚ ᱢᱤᱫᱴᱮᱱ ᱥᱚᱢᱯᱟᱫᱤᱠᱟ ᱠᱤᱱ ᱛᱟᱦᱮᱸ ᱞᱮᱱ ᱛᱟᱦᱮᱸᱫ, ᱫᱤᱫᱤ ᱦᱚᱲ ᱛᱟᱹᱠᱤᱱ ᱟᱵᱚᱣᱟᱜ ᱤᱭᱩᱴᱩᱵᱽ ᱠᱤᱱ ᱧᱮᱞ ᱛᱟᱦᱮᱸᱫ᱾ ᱢᱚᱦᱤᱞᱟ ᱥᱚᱢᱯᱟᱫᱤᱠᱟ ᱠᱟᱱ ᱛᱟᱦᱮᱸ ᱠᱤᱱ᱾ ᱟᱫᱚ ᱡᱚᱦᱚᱜ ᱩᱱᱠᱤᱱ ᱟᱹᱰᱤ ᱠᱤᱱ ᱦᱮᱞᱯ ᱠᱮᱫ ᱵᱚᱱᱟ᱾ ᱢᱤᱫᱴᱮᱡ ᱥᱟᱱᱛᱟᱲ ᱫᱤᱫᱤ ᱛᱟᱦᱮᱸ ᱞᱮᱱᱟ, ᱩᱱᱠᱤᱱᱤᱡ ᱜᱟᱛᱮ ᱢᱤᱫᱴᱮᱡ ᱛᱟᱦᱮᱸ ᱞᱮᱱᱟ, ᱢᱤᱫᱴᱮᱡ ᱚᱱᱟ ᱤᱭᱟᱹ ᱨᱮ, ᱢᱚᱦᱤᱞᱟ ᱥᱚᱢᱯᱟᱫᱤᱠᱟ ᱨᱮ᱾ ᱛᱚ ᱵᱟᱱᱟ ᱦᱚᱲ ᱢᱮᱥᱟ ᱠᱟᱛᱮ ᱠᱤᱱ ᱦᱮᱞᱯ ᱠᱮᱫ ᱵᱚᱱᱟ ᱟᱨ ᱢᱚᱦᱚᱱ ᱢᱟᱹᱡᱷᱤ ᱫᱟ ᱴᱷᱮᱱ ᱠᱟᱛᱷᱟ ᱠᱤᱱ ᱥᱮᱴᱮᱨ ᱠᱮᱜᱼᱟ᱾ ᱟᱪᱪᱷᱟ, ᱟᱪᱪᱷᱟ᱾ ᱛᱚ ᱟᱹᱰᱤ ᱛᱩᱨᱟᱹᱱᱛ ᱩᱱᱠᱤᱱ ᱟᱨ ᱫᱤᱫᱤ ᱛᱟᱹᱠᱤᱱ ᱜᱮᱠᱤᱱ ᱥᱮᱴᱮᱨ ᱠᱮᱜᱼᱟ ᱠᱟᱛᱷᱟ ᱫᱚ ᱵᱟᱝ? ᱦᱚᱸ, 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 ᱦᱚᱸ᱾ ᱟᱪᱪᱷᱟ᱾ ᱟᱨ ᱚᱱᱟ ᱯᱮᱯᱟᱨ ᱨᱮ ᱦᱟᱸᱜ ᱚᱠᱟ ᱚᱰᱚᱠ ᱞᱮᱱᱟ, ᱚᱱᱟ ᱞᱤᱧ ᱵᱷᱮᱡᱟ ᱟᱠᱟᱫ ᱵᱤᱱᱟ᱾ ᱦᱳᱭ, ᱦᱳᱭ᱾ ᱟᱪᱪᱷᱟ, ᱟᱪᱪᱷᱟ᱾ ᱡᱟᱭᱦᱳᱠ, ᱟᱫᱚ ᱥᱤᱮᱢᱟᱜ ᱤᱭᱟᱹ ᱛᱮᱜᱮ ᱦᱟᱸᱜ, ᱠᱟᱛᱷᱟ ᱞᱮᱠᱟ ᱛᱮᱜᱮ ᱦᱟᱸᱜ ᱚᱯᱟᱨᱮᱥᱚᱱ ᱫᱚ ᱦᱩᱭᱩᱜ ᱠᱟᱱᱟ᱾ ᱚᱯᱟᱨᱮᱥᱚᱱ ᱫᱚ ᱦᱩᱭᱩᱜ ᱠᱟᱱᱟ᱾ ᱛᱚ ᱵᱟᱨ ᱪᱟᱸᱫᱚ ᱠᱚ ᱦᱚᱨᱚᱵᱚᱨᱚ ᱜᱚᱫ ᱜᱮᱵᱚᱱᱟ᱾ ᱠᱟᱛᱷᱟ ᱦᱩᱭᱩᱜ ᱠᱟᱱᱟ, ᱟᱹᱞᱤᱧ ᱦᱚᱸᱞᱤᱧ ᱩᱭᱦᱟᱹᱨᱮᱫ ᱛᱟᱦᱮᱸᱫ ᱯᱟᱞᱮ ᱯᱨᱚᱥᱮᱥ ᱪᱟᱹᱞᱩᱜ ᱠᱟᱱᱟ, ᱡᱮᱦᱮᱛᱩ ᱮᱠᱪᱩᱭᱮᱞᱤ ᱱᱩᱠᱩ ᱫᱚᱠᱚ ᱚᱵᱚᱦᱮᱲᱟᱭᱮᱫ ᱛᱟᱦᱮᱸᱫ ᱥᱮ? ᱦᱳᱭ, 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 ᱦᱩᱭᱩᱜᱼᱟ ᱚᱱᱟ ᱦᱚᱸ᱾ ᱟᱫᱚ ᱚᱱᱟ ᱦᱚᱸ ᱵᱟᱵᱚᱱ ᱞᱟᱹᱭ ᱫᱟᱲᱮᱭᱟᱜᱼᱟ᱾ ᱵᱟᱭᱚᱯᱥᱤ ᱜᱮᱠᱚ ᱞᱟᱹᱭᱮᱫ ᱛᱟᱦᱮᱸᱫ ᱢᱟᱲᱟᱝ ᱢᱟ᱾ ᱟᱫᱚᱧ ᱞᱟᱹᱭ ᱪᱚᱞᱚ ᱟᱠᱚᱣᱟᱜ ᱯᱨᱚᱥᱮᱥ ᱦᱚᱸ ᱪᱟᱹᱞᱩᱜ ᱢᱟ, ᱪᱮᱫᱟᱜ ᱟᱵᱚ ᱵᱟᱵᱚᱱ ᱵᱟᱲᱟᱭᱟ ᱚᱱᱟ ᱵᱤᱥᱚᱭ ᱛᱮ᱾ ᱚᱱᱟ ᱨᱮᱱᱟᱜ ᱯᱨᱚᱥᱮᱥᱤᱝ ᱵᱟᱵᱚᱱ ᱵᱟᱲᱟᱭᱟ ᱪᱮᱫ ᱞᱮᱠᱟ ᱪᱮᱫ᱾ ᱟᱫᱚ ᱛᱟᱺᱜᱤ ᱛᱟᱺᱜᱤ ᱛᱟᱦᱮᱸ ᱵᱚᱱ, ᱡᱮᱛᱮ ᱠᱟᱛᱷᱟ ᱟᱹᱰᱤ ᱰᱷᱮᱨ ᱪᱮᱛᱟᱱ ᱥᱮᱫ ᱨᱟᱠᱟᱵ ᱮᱱᱟ, ᱦᱚᱴᱚᱜ ᱫᱷᱟᱹᱵᱤᱡ ᱫᱟᱜ ᱥᱮᱴᱮᱨ ᱠᱟᱜᱼᱟ᱾ ᱟᱫᱚ ᱢᱟᱲᱟᱝ ᱥᱮᱫ ᱡᱟᱦᱟᱱᱟᱜ ᱜᱮ ᱧᱮᱞ ᱦᱩᱭᱩᱜᱼᱟ᱾ ᱛᱟᱨᱯᱚᱨᱮ ᱵᱟᱝᱟ, ᱯᱮᱥᱮᱱᱥ ᱵᱟᱝ, ᱟᱹᱵᱤᱱᱟᱜ ᱯᱮᱥᱮᱱᱥ ᱟᱹᱰᱤ ᱜᱟᱱ ᱢᱮᱱᱟᱜ ᱟᱠᱟᱫ ᱵᱩᱡᱷᱟᱹᱣ᱾ Thank you ᱫᱚᱢᱮ᱾ ᱟᱹᱰᱤ ᱥᱟᱨᱦᱟᱣ ᱚᱱᱟ ᱵᱟᱠᱷᱨᱟ᱾ ᱟᱹᱰᱤ ᱜᱟᱱ ᱯᱮᱥᱮᱱᱥ, ᱩᱱᱟᱹᱜ ᱯᱮᱥᱮᱱᱥ ᱢᱟᱱᱮ ᱢᱤᱫᱴᱟᱝ ᱠᱩᱲᱟᱹᱣ ᱦᱚᱸ ᱟᱹᱰᱤ ᱢᱩᱥᱠᱤᱞ ᱠᱟᱛᱷᱟ ᱠᱟᱱᱟ᱾ ᱠᱚᱥᱴᱚ, ᱟᱹᱰᱤ ᱠᱚᱥᱴᱚ᱾ ᱱᱚᱣᱟ ᱤᱭᱟᱹ ᱦᱚᱥᱯᱤᱴᱟᱞ ᱠᱷᱚᱱ ᱞᱤᱧ ᱪᱟᱞᱟᱣ ᱞᱮᱱᱠᱷᱟᱱ ᱦᱟᱸᱜ ᱢᱤᱫᱴᱮᱱ ᱯᱷᱟᱸᱠᱟ ᱡᱟᱭᱜᱟ ᱨᱮ ᱫᱩᱲᱩᱵ ᱠᱟᱛᱮ ᱜᱷᱟᱹᱲᱤᱡ ᱧᱚᱜ ᱨᱟᱜ ᱦᱩᱭᱩᱜ ᱛᱟᱹᱞᱤᱧᱟ᱾ ᱱᱤᱦᱟᱹᱛᱤ, ᱱᱤᱦᱟᱹᱛᱤ ᱱᱚᱝᱠᱟᱱᱟᱜ ᱯᱮᱥᱮᱱᱥ ᱢᱟᱱᱮ ᱟᱹᱵᱤᱱ ᱵᱤᱱ ᱵᱷᱟᱹᱵᱤᱭᱟ, ᱢᱟᱱᱮ ᱟᱹᱵᱤᱱ ᱦᱚᱸ ᱵᱟᱹᱵᱤᱱ ᱵᱷᱟᱹᱵᱤ ᱫᱟᱲᱮᱭᱟᱜᱼᱟ, ᱢᱟᱱᱮ ᱟᱹᱞᱤᱧ ᱪᱮᱫ ᱞᱤᱧ ᱪᱤᱠᱟᱹᱭᱮᱫᱼᱟ, ᱪᱮᱫ ᱵᱟᱝ, ᱢᱤᱫᱴᱟᱝ ᱠᱟᱹᱢᱤ ᱨᱮᱵᱤᱱ ᱟᱬᱜᱚ ᱟᱠᱟᱱᱟ, ᱚᱱᱟ ᱵᱟᱝ ᱥᱟᱠᱥᱮᱥ ᱵᱷᱳᱨ ᱟᱛᱨᱟ ᱠᱷᱚᱡ ᱦᱚᱸ ᱵᱟᱹᱵᱤᱱ ᱵᱟᱹᱜᱤ ᱫᱟᱲᱮᱭᱟᱜ ᱠᱟᱱᱟ ᱚᱱᱟ ᱯᱷᱤᱞᱰ᱾ ᱵᱟᱹᱜᱤ ᱞᱮᱠᱷᱟᱱ ᱵᱟᱡᱮ ᱵᱩᱡᱷᱟᱹᱜᱼᱟ ᱥᱮ᱾ ᱟᱫᱚ ᱪᱤᱠᱟᱹ ᱵᱤᱱ ᱵᱟᱹᱜᱤᱭᱟ? ᱢᱤᱫᱴᱟᱝ ᱯᱷᱤᱞᱰ ᱨᱮᱵᱤᱱ ᱟᱬᱜᱚ ᱟᱠᱟᱱᱟ, ᱱᱚᱣᱟ ᱫᱚ ᱢᱤᱫ ᱥᱮᱱᱛᱮ ᱞᱟᱹᱭ ᱜᱟᱱᱚᱜᱚᱜᱼᱟ ᱡᱩᱫᱽᱫᱷᱚ ᱠᱷᱮᱛᱨᱚ ᱨᱮᱵᱚᱱ ᱟᱬᱜᱚᱱᱟ ᱡᱟᱦᱟᱸ ᱞᱮᱠᱟ᱾ ᱚᱸᱰᱮᱢ ᱜᱩᱡᱩᱜ ᱟᱢ ᱵᱟᱧᱪᱟᱜᱼᱟ, ᱚᱸᱰᱮ ᱫᱚ ᱦᱟᱸᱜ ᱵᱟᱢ ᱵᱟᱲᱟᱭᱟ᱾ ᱢᱮᱱᱠᱷᱟᱱ ᱚᱸᱰᱮ ᱢᱟᱢ ᱟᱬᱜᱚ ᱦᱩᱭ ᱟᱠᱟᱱᱟ᱾ ᱵᱟᱢ ᱞᱟᱹᱲᱦᱟᱹᱭ ᱛᱮᱦᱚᱸᱢ ᱜᱩᱡᱩᱜ ᱠᱟᱱ ᱜᱮᱭᱟ, ᱞᱟᱹᱲᱦᱟᱹᱭ ᱛᱮᱦᱚᱸᱢ ᱜᱩᱡᱩᱜ ᱠᱟᱱ ᱜᱮᱭᱟ᱾ ᱟᱫᱚ ᱪᱮᱫᱟᱜ ᱟᱫᱚ ᱞᱟᱹᱲᱦᱟᱹᱭ ᱠᱟᱛᱮᱫ ᱜᱮ ᱵᱟᱢ ᱜᱩᱡᱩᱜᱼᱟ? ᱦᱮᱸ, ᱦᱮᱸ᱾ ᱠᱟᱛᱷᱟ ᱫᱚ ᱚᱱᱠᱟᱱ᱾ ᱟᱫᱚ ᱚᱱᱟ ᱠᱷᱟᱹᱛᱤᱨ ᱜᱮ, ᱪᱚᱞᱚ, ᱠᱷᱟᱹᱞᱤ ᱠᱟᱹᱴᱤᱡ ᱱᱤᱱᱟᱹᱜ ᱵᱚᱛᱚᱨ ᱵᱩᱡᱷᱟᱹᱜ ᱠᱟᱱᱟ, ᱵᱟᱹᱦᱩ ᱠᱟᱹᱴᱤᱡ ᱮ ᱫᱩᱨᱵᱚᱞ ᱜᱮ ᱛᱟᱵᱚᱱᱟ, ᱦᱳᱭ ᱱᱟ? ᱦᱳᱭ, ᱦᱳᱭ, ᱦᱳᱭ᱾ ᱟᱫᱚ ᱵᱮᱥ, ᱟᱵᱤᱱ ᱨᱮᱱ ᱡᱷᱚᱛᱚ ᱯᱷᱨᱮᱱᱰ ᱞᱟᱹᱭ ᱟᱠᱚ ᱵᱮᱱ ᱪᱟᱸᱫᱚ ᱵᱚᱸᱜᱟ ᱴᱷᱮᱱ ᱠᱚ ᱠᱚᱭ ᱢᱟ᱾ ᱩᱱᱟᱹᱜ ᱜᱷᱟᱹᱲᱤᱡ ᱡᱩᱫᱤ ᱪᱟᱸᱫᱚ ᱵᱚᱸᱜᱟᱭ ᱜᱚᱲᱚ ᱟᱠᱟᱫ ᱵᱚᱱᱟ, ᱩᱱᱟᱹᱜ ᱰᱷᱮᱨ ᱥᱮᱴᱮᱨ ᱟᱠᱟᱫ ᱵᱚᱱᱟ ᱩᱱᱟᱹᱜ ᱡᱟᱭᱜᱟ, ᱛᱚ ᱵᱮᱥ ᱟᱨ ᱠᱟᱹᱴᱤᱡ ᱪᱩᱞᱩᱝ, ᱟᱨ ᱠᱟᱹᱡ ᱪᱩᱞᱩᱝ ᱜᱚᱲᱚ ᱟᱵᱚᱱ ᱢᱟ, ᱡᱟᱦᱟᱸ ᱯᱚᱨᱮ ᱨᱮ ᱟᱵᱚᱣᱟᱜ ᱚᱯᱟᱨᱮᱥᱚᱱ ᱥᱟᱠᱥᱮᱥ ᱠᱚᱜ ᱢᱟ᱾ ᱢᱟᱱᱮ ᱚᱯᱟᱨᱮᱥᱚᱱ ᱫᱚ ᱦᱟᱸᱜ ᱛᱤᱥ ᱠᱷᱚᱡ ᱥᱴᱟᱨᱴ ᱮᱱᱟ? ᱛᱮᱦᱮᱧ 10ᱴᱟ ᱠᱷᱚᱱ᱾ ᱚ, ᱛᱮᱦᱮᱧ 10ᱴᱟ ᱠᱷᱚᱡ ᱵᱟ? ᱮᱭ ᱵᱟᱹᱵᱩ, ᱫᱩ, ᱫᱩ, ᱟᱹᱨᱩᱵ ᱢᱮ, ᱢᱮᱫᱦᱟ ᱟᱹᱨᱩᱵ ᱢᱮ, ᱢᱮᱫᱦᱟ, ᱟᱨ ᱯᱩᱛᱩ ᱟᱹᱜᱩᱭ ᱢᱮ ᱫᱩ᱾ ᱤᱭᱟᱹ ᱫᱚ ᱦᱟᱸᱜ, ᱯᱨᱚᱥᱮᱥᱤᱝ ᱫᱚ ᱛᱤᱱᱟᱹᱜ, ᱢᱤᱫ ᱫᱤᱱ ᱜᱮ ᱥᱮ ᱛᱤᱱᱟᱹᱜ ᱫᱤᱱ? ᱚ, ᱢᱤᱫ ᱫᱤᱱ ᱜᱮ, ᱢᱤᱫ ᱫᱤᱱ ᱜᱮ, ᱢᱤᱫ ᱫᱤᱱ ᱜᱮ᱾ ᱠᱟᱴᱟ ᱠᱚ ᱠᱷᱟᱹᱱᱰᱨᱟᱹᱭᱟ ᱚᱱᱟ ᱫᱚ, ᱦᱳᱭ᱾ ᱦᱮᱸ, ᱦᱮᱸ, ᱦᱮᱸ᱾ ᱚᱱᱟ ᱡᱟᱦᱟᱸ ᱢᱟᱱᱮ ᱮᱠᱥᱮᱥ ᱡᱤᱞ ᱡᱟᱦᱟᱸ ᱦᱮᱱᱟᱜ, ᱚᱱᱟ ᱠᱚ ᱠᱷᱟᱹᱱᱰᱨᱟᱹᱭᱟ᱾ ᱦᱚᱸ, ᱚᱱᱟ ᱠᱚ ᱠᱷᱟᱹᱱᱰᱨᱟᱹᱭᱟ᱾ ᱟᱨ ᱵᱞᱤᱰᱤᱝᱚᱜ ᱠᱟᱱ ᱛᱟᱦᱮᱸᱫ ᱥᱮ, ᱚᱱᱟ ᱠᱷᱟᱹᱛᱤᱨ ᱛᱮ ᱡᱟᱦᱟᱸ ᱢᱟᱭᱟᱢ ᱠᱚ ᱮᱢᱮᱜᱼᱟ, ᱡᱷᱚᱛᱚ ᱡᱚᱨᱚ ᱜᱤᱰᱤᱜ ᱠᱟᱱᱟ᱾ ᱟᱫᱚ ᱚᱱᱟ ᱠᱷᱟᱹᱛᱤᱨ ᱡᱷᱚᱛᱚ ᱦᱚᱲ ᱜᱮ ᱟᱹᱛᱩ ᱡᱟᱠᱟᱛ ᱦᱚᱲ ᱢᱤᱴᱤᱝ ᱦᱩᱭᱱᱟ ᱟᱨ ᱞᱟᱹᱭ ᱦᱩᱭᱱᱟ, ᱟᱨ ᱦᱤᱡᱩᱜ ᱦᱤᱞᱳᱜ ᱦᱚᱸ ᱚᱱᱠᱟ ᱜᱮ ᱞᱟᱹᱭ ᱠᱟᱜ ᱠᱚ ᱛᱟᱦᱮᱸᱫ᱾ ᱟᱨᱤᱧ ᱢᱮᱛᱟ ᱠᱚ ᱠᱟᱱᱟ, ᱟᱯᱮ ᱡᱟᱦᱟᱸ ᱞᱮᱠᱟᱨᱮ ᱚᱱᱟ ᱠᱷᱟᱹᱱᱰᱨᱟᱹ ᱨᱮᱭᱟᱜ ᱜᱮ ᱵᱮᱵᱚᱥᱛᱷᱟᱭ ᱯᱮ, ᱡᱮᱦᱮᱛᱩ ᱚᱱᱠᱟ ᱵᱞᱤᱰᱤᱝᱚᱜ ᱠᱟᱱᱟ ᱥᱮ, ᱢᱟᱭᱟᱢ ᱡᱟᱦᱟᱸ ᱮᱢᱚᱜ ᱠᱟᱱᱟ ᱡᱷᱚᱛᱚ ᱚᱸᱰᱮ ᱜᱮ ᱪᱟᱞᱟᱜ ᱠᱟᱱᱛᱮ ᱡᱷᱚᱛᱚ ᱡᱚᱨᱚ ᱪᱟᱵᱟᱜ ᱠᱟᱱᱟ᱾ ᱛᱚ ᱜᱟᱛᱮ ᱠᱚ, ᱢᱤᱫ ᱠᱟᱛᱷᱟ ᱱᱚᱰᱮ ᱞᱤᱧ ᱞᱟᱹᱭᱟ, ᱱᱚᱜᱼᱚᱭ ᱡᱮ ᱟᱯᱮ ᱯᱷᱳᱱ ᱠᱚᱞ ᱯᱮ ᱟᱸᱡᱚᱢ ᱠᱮᱜᱼᱟ, ᱱᱚᱰᱮ ᱠᱷᱚᱡ ᱪᱮᱫ ᱯᱮ ᱩᱭᱦᱟᱹᱨᱮᱜᱼᱟ ᱚᱱᱟ ᱫᱚ ᱦᱟᱸᱜ ᱵᱟᱹᱧ ᱵᱟᱲᱟᱭᱟ, ᱢᱮᱱᱠᱷᱟᱱ ᱤᱧ ᱱᱤᱱᱟᱹᱜ ᱤᱧ ᱩᱭᱦᱟᱹᱨ ᱛᱤᱭᱳᱜ ᱠᱟᱜᱼᱟ ᱟᱨ ᱱᱚᱣᱟ ᱫᱚᱧ ᱞᱟᱹᱭ ᱜᱮᱭᱟ᱾ ᱵᱤᱡᱚᱭ ᱠᱩᱢᱟᱨ ᱴᱩᱰᱩ ᱛᱤᱠᱤᱱ, ᱩᱱᱠᱤᱱ ᱫᱚ ᱢᱟᱹᱱᱢᱤ ᱨᱩᱯ ᱛᱮᱠᱤᱱ ᱦᱮᱡ ᱟᱠᱟᱱᱟ᱾ ᱩᱱᱠᱤᱱ ᱫᱚ, ᱩᱱᱠᱤᱱᱟᱜ ᱢᱟᱭᱤᱱᱰ ᱨᱮ, ᱩᱱᱠᱤᱱᱟᱜ ᱦᱚᱲᱢᱚ ᱨᱮᱫᱚ ᱵᱷᱮᱜᱟᱨ ᱞᱮᱠᱟᱱ ᱴᱮᱞᱮᱱᱴ ᱢᱮᱱᱟᱜ ᱠᱟᱜᱼᱟ᱾ ᱟᱹᱠᱤᱱᱟᱜ ᱢᱟᱭᱤᱱᱰ ᱨᱮ ᱡᱟᱦᱟᱸ ᱞᱮᱠᱟ ᱴᱮᱞᱮᱱᱴ, ᱟᱵᱚ ᱡᱟᱦᱟᱸ ᱫᱷᱟᱹᱵᱤᱡ ᱵᱚᱱ ᱩᱭᱦᱟᱹᱨᱮᱜᱼᱟ, ᱤᱱᱟᱹ ᱯᱚᱨᱮ ᱟᱹᱠᱤᱱ ᱫᱚᱠᱤᱱ ᱩᱭᱦᱟᱹᱨᱮᱜᱼᱟ ᱦᱟᱱᱛᱮᱱᱟᱜ᱾ ᱟᱵᱚ ᱡᱟᱦᱟᱸ ᱫᱷᱟᱹᱵᱤᱡ ᱵᱟᱵᱚᱱ ᱩᱭᱦᱟᱹᱨ ᱛᱤᱭᱳᱜᱮᱜᱼᱟ, ᱚᱱᱛᱮ ᱠᱤᱱ ᱩᱭᱦᱟᱹᱨ ᱥᱮᱴᱮᱨᱟ᱾ ᱢᱤᱫᱴᱟᱝ ᱦᱚᱲ 2 ᱪᱟᱸᱫᱚ ᱵᱤᱱᱟᱹ ᱥᱣᱟᱨᱛᱷᱚ ᱛᱮ, ᱪᱮᱫ ᱦᱚᱸ ᱥᱣᱟᱨᱛᱷᱚ ᱵᱟᱹᱱᱩᱜᱼᱟ, ᱢᱮᱱᱠᱷᱟᱱ ᱱᱚᱜᱼᱚᱭ ᱡᱮ ᱵᱤᱱ ᱥᱣᱟᱨᱛᱷᱚ ᱛᱮ ᱚᱱᱠᱟ ᱦᱮᱞᱯ ᱫᱚ ᱟᱹᱰᱤ ᱨᱮᱭᱟᱨ᱾ ᱢᱮᱱᱟᱜ ᱠᱚᱣᱟ, ᱵᱟᱹᱱᱩᱜ ᱠᱚᱣᱟ ᱢᱮᱱᱛᱮ ᱫᱚ ᱵᱟᱝᱟ, ᱢᱮᱱᱟᱜ ᱠᱚᱣᱟ᱾ ᱫᱷᱟᱹᱨᱛᱤ ᱯᱩᱨᱤ ᱨᱮ ᱱᱚᱝᱠᱟ ᱢᱟᱹᱱᱢᱤ ᱢᱮᱱᱟᱜ ᱠᱚᱣᱟ, ᱡᱟᱦᱟᱸᱭ ᱠᱚᱣᱟᱜ ᱩᱭᱦᱟᱹᱨ ᱵᱷᱟᱵᱽᱱᱟ ᱱᱩᱱᱟᱹᱜ ᱜᱟᱹᱦᱤᱨ ᱦᱚᱸ ᱪᱟᱞᱟᱣ ᱫᱟᱲᱮᱭᱟᱜᱼᱟ, ᱵᱤᱱᱟᱹ ᱥᱣᱟᱨᱛᱷᱚ ᱛᱮ ᱢᱤᱫ ᱦᱚᱲ ᱱᱩᱱᱟᱹᱜ ᱫᱷᱟᱹᱵᱤᱡ ᱦᱚᱸᱠᱚ ᱦᱮᱞᱯ ᱠᱚᱜᱮᱭᱟ᱾ ᱢᱮᱱᱟᱜ ᱠᱚᱣᱟ᱾ ᱟᱵᱚ ᱵᱚᱱ ᱞᱟᱹᱭᱮᱫ ᱫᱚ ᱵᱟᱝᱟ, ᱱᱚᱣᱟ ᱫᱷᱟᱹᱨᱛᱤ ᱯᱩᱨᱤ ᱨᱮ ᱡᱷᱚᱛᱚ ᱢᱟᱹᱱᱢᱤ ᱠᱚ ᱵᱚᱫᱚᱞ ᱪᱟᱵᱟᱭᱮᱱᱟ, ᱡᱩᱜᱽ ᱵᱚᱫᱚᱞᱮᱱᱟ, ᱢᱟᱹᱱᱢᱤ ᱠᱚ ᱟᱹᱨᱩᱭᱮᱱᱟ᱾ ᱵᱟᱝᱟ, ᱡᱩᱜᱽ ᱵᱚᱫᱚᱞ ᱟᱠᱟᱱᱟ, ᱱᱚᱣᱟ ᱫᱚ ᱥᱟᱹᱨᱤ ᱠᱟᱛᱷᱟ ᱜᱮ, ᱢᱮᱱᱠᱷᱟᱱ ᱢᱟᱹᱱᱢᱤ ᱫᱚ ᱡᱷᱚᱛᱚ ᱫᱚ ᱵᱟᱝ ᱠᱚ ᱟᱹᱨᱩ ᱟᱠᱟᱱᱟ, ᱠᱤᱪᱷᱩ ᱜᱟᱱ ᱫᱚᱠᱚ ᱟᱹᱨᱩ ᱟᱠᱟᱱᱟ, ᱡᱷᱚᱛᱚ ᱫᱚ ᱵᱟᱝ ᱠᱚ ᱟᱹᱨᱩ ᱟᱠᱟᱱᱟ᱾ ᱟᱨ ᱩᱱᱠᱩ ᱠᱤᱪᱷᱩ ᱜᱟᱱ ᱢᱮᱱᱟᱜ ᱠᱚᱫᱚ ᱩᱱᱠᱩᱣᱟᱜ ᱫᱩᱞᱟᱹᱲ, ᱫᱟᱭᱟ ᱟᱨ ᱵᱟᱝ ᱩᱱᱠᱩᱣᱟᱜ ᱠᱟᱹᱢᱤ ᱦᱚᱨᱟ ᱠᱷᱟᱹᱛᱤᱨ ᱜᱮ ᱱᱚᱣᱟ ᱫᱷᱟᱹᱨᱛᱤ ᱨᱮ ᱟᱨ ᱵᱟᱫ ᱵᱟᱹᱠᱤ ᱢᱟᱹᱱᱢᱤ ᱠᱚᱣᱟᱜ ᱫᱩᱞᱟᱹᱲ ᱠᱚᱦᱚᱸ ᱰᱷᱮᱨᱚᱜ ᱠᱟᱱᱟ᱾ ᱟᱨ ᱚᱱᱟ ᱠᱷᱟᱹᱛᱤᱨ ᱜᱮ ᱥᱟᱶᱛᱟ ᱠᱚᱦᱚᱸ ᱵᱟᱧᱪᱟᱣ ᱛᱟᱦᱮᱱ ᱠᱟᱱᱟ᱾ ᱟᱨ ᱡᱩᱫᱤ ᱱᱚᱝᱠᱟᱱ ᱦᱚᱲ ᱵᱟᱠᱚ ᱛᱟᱦᱮᱱᱟ, ᱛᱚᱵᱮ ᱦᱚᱸ ᱦᱩᱭ ᱫᱟᱲᱮᱭᱟᱜᱼᱟ ᱟᱜᱟᱢ ᱫᱤᱱ ᱨᱮ ᱩᱱᱠᱩ ᱵᱟᱹᱲᱤᱡ ᱦᱚᱲ ᱡᱟᱦᱟᱸᱭ ᱠᱚ ᱛᱟᱦᱮᱸ ᱠᱚᱜᱼᱟ, ᱩᱱᱠᱩ ᱵᱮᱥ ᱦᱚᱲ ᱜᱮ ᱡᱩᱫᱤ ᱵᱟᱠᱚ ᱧᱮᱞ ᱠᱚᱣᱟ, ᱩᱱᱠᱩ ᱵᱮᱥ ᱰᱟᱦᱟᱨ ᱛᱮ ᱪᱤᱠᱟᱹ ᱛᱮᱠᱚ ᱛᱟᱲᱟᱢᱟ? ᱛᱚ ᱱᱚᱣᱟ ᱠᱚ ᱧᱮᱞ ᱠᱟᱛᱮ, ᱱᱚᱣᱟ ᱠᱚᱫᱚ ᱢᱤᱢᱤᱫᱴᱟᱝ ᱮᱠᱡᱟᱢᱯᱚᱞ ᱠᱟᱱᱟ, ᱩᱫᱟᱦᱚᱨᱚᱱ ᱠᱟᱱᱟ, ᱱᱩᱠᱩ ᱠᱚ ᱧᱮᱞᱛᱮ ᱟᱵᱚ ᱵᱚᱱ ᱪᱮᱫᱚᱜ ᱢᱟ᱾ ᱛᱚ ᱚᱱᱟ ᱵᱟᱠᱷᱨᱟ ᱟᱹᱰᱤ ᱟᱹᱰᱤ ᱥᱟᱨᱦᱟᱣ ᱵᱤᱡᱚᱭ ᱠᱩᱢᱟᱨ ᱴᱩᱰᱩ ᱜᱚᱢᱠᱮ ᱛᱟᱹᱠᱤᱱ᱾ ᱢᱩᱪᱟᱹᱫ ᱨᱮ ᱪᱚᱴ ᱪᱟᱸᱫᱚ ᱴᱷᱮᱱ ᱱᱤᱱᱟᱹᱜ ᱞᱤᱧ ᱱᱮᱦᱚᱨ ᱡᱚᱦᱟᱨᱚᱜᱼᱟ, ᱵᱟᱹᱦᱩ ᱛᱤᱠᱤᱱ ᱞᱚᱜᱚᱱ ᱫᱷᱟᱨᱟ ᱠᱤᱱ ᱵᱮᱥ ᱨᱩᱣᱟᱹᱲ ᱠᱚᱜ ᱢᱟ, ᱟᱨ ᱥᱟᱱᱟᱢ ᱦᱚᱲ ᱢᱮᱥᱟ ᱠᱟᱛᱮᱫ ᱵᱚᱱ ᱱᱮᱦᱚᱨ ᱡᱚᱦᱟᱨ ᱧᱚᱜᱚᱜᱼᱟ ᱪᱚᱴ ᱪᱟᱸᱫᱚ ᱴᱷᱮᱱ, ᱵᱟᱹᱦᱩ ᱛᱤᱠᱤᱱ ᱞᱚᱜᱚᱱ ᱫᱷᱟᱨᱟ ᱟᱹᱠᱤᱱᱟᱜ ᱚᱯᱟᱨᱮᱥᱚᱱ ᱥᱟᱠᱥᱮᱥᱯᱷᱩᱞ ᱠᱚᱜ ᱢᱟ, ᱟᱨ ᱞᱚᱜᱚᱱ ᱫᱷᱟᱨᱟ ᱡᱟᱦᱟᱸ ᱞᱮᱠᱟ ᱢᱟᱲᱟᱝ ᱠᱤᱱ ᱵᱟᱧᱪᱟᱜ ᱠᱟᱱ ᱛᱟᱦᱮᱸᱫ ᱱᱚᱨᱢᱟᱞ ᱞᱟᱭᱤᱯᱷ, ᱚᱱᱠᱟ ᱜᱮᱠᱤᱱ ᱵᱟᱧᱪᱟᱣ ᱨᱩᱣᱟᱹᱲᱚᱜ ᱢᱟ᱾ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾